ᱦᱟᱭ ᱯᱷᱨᱮᱱᱰ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱪᱮᱫ ᱞᱮᱠᱟ ᱠᱟᱛᱮ ᱪᱮᱱᱮᱞ ᱨᱮᱱᱟᱜ ᱞᱳᱜᱳ ᱥᱮᱵᱷ ᱟᱯᱮ᱾ ᱟᱯᱮ ᱠᱨᱳᱢ ᱠᱷᱚᱱᱟᱜ ᱦᱚᱸ ᱥᱮᱵᱷ ᱫᱟᱲᱮᱭᱟᱜᱼᱟ ᱯᱮ ᱟᱨ ᱟᱯᱮ ᱤᱭᱩᱴᱩᱵᱽ ᱠᱷᱚᱱᱟᱜ ᱦᱚᱸ ᱥᱮᱵᱷ ᱫᱟᱲᱮᱭᱟᱜᱼᱟ ᱯᱮ᱾ ᱟᱯᱮ ᱵᱟᱨᱭᱟ ᱛᱟᱹᱨᱤᱠᱟ ᱠᱷᱚᱱᱟᱜ ᱢᱤᱫᱴᱤᱝ ᱛᱟᱹᱨᱤᱠᱟᱧ ᱫᱮᱠᱷᱟᱣ ᱯᱮᱭᱟ, ᱠᱨᱳᱢ ᱠᱷᱚᱱᱟᱜ ᱤᱧ ᱫᱮᱠᱷᱟᱣ ᱟᱯᱮ ᱠᱟᱱᱟ ᱟᱯᱮ ᱪᱮᱫ ᱞᱮᱠᱟ ᱠᱟᱛᱮ ᱥᱮᱵᱷ ᱟᱯᱮ᱾ ᱥᱳ ᱯᱷᱨᱮᱱᱰ, ᱱᱤᱛᱚᱜ ᱧᱮᱞ ᱧᱟᱢ ᱯᱮ, ᱱᱤᱛᱚᱜ ᱢᱳᱵᱟᱭᱤᱞ ᱥᱠᱨᱤᱱ ᱨᱮ ᱦᱮᱡ ᱟᱠᱟᱱᱟ᱾ ᱢᱳᱵᱟᱭᱤᱞ ᱥᱠᱨᱤᱱ ᱨᱮ ᱦᱮᱡ ᱠᱟᱛᱮ ᱟᱯᱮ ᱰᱮᱥᱠᱴᱚᱯ ᱵᱟᱠᱷᱟᱱ ᱤᱭᱩᱴᱩᱵᱽ ᱡᱟᱦᱟᱸᱴᱟᱜ ᱜᱮ ᱞᱟᱲᱟ ᱫᱟᱲᱮᱭᱟᱜᱼᱟ ᱯᱮ᱾ ᱤᱧ ᱯᱷᱟᱥᱴ ᱨᱮ ᱤᱭᱩᱴᱩᱵᱽ ᱤᱧ ᱞᱟᱲᱟᱭᱮᱫᱟ᱾ ᱛᱚ ᱤᱭᱩᱴᱩᱵᱽ ᱨᱮ ᱦᱤᱡᱩᱜ ᱟᱯᱮ, ᱟᱯᱮ your channel ᱨᱮ ᱦᱤᱡᱩᱜ ᱟᱯᱮ᱾ Your channel ᱨᱮ ᱦᱮᱡ ᱠᱟᱛᱮ ᱮᱰᱤᱴ ᱵᱟ ᱯᱮᱱ ᱟᱭᱠᱚᱱ ᱨᱮ ᱴᱤᱯᱟᱹᱭ ᱟᱯᱮ, ᱴᱷᱤᱠ ᱟᱪᱷᱮ? ᱯᱮᱱ ᱟᱭᱠᱚᱱ ᱨᱮ ᱠᱞᱤᱠ ᱟᱯᱮ᱾ ᱠᱞᱤᱠ ᱠᱟᱛᱮ ᱮᱵᱟᱨ ᱱᱚᱰᱮ ᱠᱮᱢᱮᱨᱟ ᱚᱯᱥᱮᱱ ᱵᱟᱨᱭᱟ ᱧᱮᱞ ᱧᱟᱢ ᱟᱯᱮ ᱥᱮ, ᱢᱤᱫᱴᱮᱱ ᱪᱮᱱᱮᱞ ᱞᱳᱜᱳ ᱞᱟᱹᱜᱤᱫ ᱟᱨ ᱢᱤᱫᱴᱮᱱ ᱪᱮᱱᱮᱞ ᱵᱮᱱᱟᱨ ᱞᱟᱹᱜᱤᱫ᱾ ᱮᱵᱟᱨᱮ ᱪᱮᱱᱮᱞ ᱞᱳᱜᱳ ᱨᱤᱧ ᱴᱤᱯᱟᱹ ᱠᱮᱫᱟ᱾ ᱟᱫᱚ ᱮᱵᱟᱨᱮ ᱟᱯᱮᱭᱟᱜ ᱴᱮᱠ ᱯᱷᱳᱴᱳ ᱦᱚᱸ ᱠᱚᱨᱟᱣ ᱫᱟᱲᱮᱭᱟᱜᱼᱟ ᱯᱮ ᱟᱨ ᱪᱮᱫ DVC ᱦᱚᱸ ᱠᱚᱨᱟᱣ ᱫᱟᱲᱮᱭᱟᱜᱼᱟ ᱯᱮ, ᱟᱯᱞᱳᱰ ᱦᱚᱸ ᱫᱟᱲᱮᱭᱟᱜᱼᱟ ᱯᱮ᱾ ᱤᱧ ᱫᱚ ᱞᱟᱛᱟᱨ ᱨᱮᱱᱟᱜ ᱨᱤᱧ ᱠᱚᱨᱟᱣ ᱠᱟᱛᱮ ᱱᱤᱛᱚᱜ ᱦᱮᱡ ᱮᱱᱟ᱾ ᱮᱵᱟᱨᱮ ᱤᱧ ᱱᱚᱣᱟ ᱯᱤᱠᱪᱟᱨ ᱴᱤᱧ ᱱᱚᱰᱮᱧ ᱥᱮᱵᱷᱟ᱾ ᱛᱚ ᱱᱚᱣᱟ ᱦᱟᱛᱟᱣ ᱠᱮᱫ ᱛᱤᱧ ᱟᱫᱚ ᱥᱮᱵᱷ ᱠᱤᱫᱟᱹᱧ, ᱴᱷᱤᱠ ᱜᱮᱭᱟ? ᱚᱱᱠᱟ ᱠᱟᱛᱮ ᱟᱯᱮ ᱥᱮᱵᱷ ᱟᱯᱮ, ᱥᱤᱢᱯᱩᱞ ᱵᱮᱯᱟᱨ᱾ ᱟᱨ ᱟᱯᱮ ᱡᱩᱫᱤ ᱱᱚᱰᱮ ᱠᱷᱚᱱᱟᱜ ᱵᱟᱝ ᱠᱚᱨᱟᱭᱟᱯᱮ, ᱟᱯᱮ ᱡᱩᱫᱤ ᱞᱟᱹᱭᱟᱯᱮ ᱤᱧ ᱠᱨᱳᱢ ᱠᱷᱚᱱᱟᱜ ᱤᱧ ᱠᱚᱨᱟᱭᱟ, ᱛᱟᱦᱚᱞᱮ ᱠᱨᱳᱢ ᱠᱷᱚᱱᱟᱜ ᱦᱚᱸ ᱤᱱᱠᱟᱹᱱ ᱯᱨᱚᱥᱮᱥ ᱛᱮᱜᱮ, ᱡᱮᱨᱚᱠᱚᱢ ᱵᱷᱟᱵᱽᱛᱮ ᱠᱚᱨᱟᱭ ᱜᱮᱭᱟ ᱠᱚ, ᱱᱚᱝᱠᱟ ᱵᱷᱟᱵᱽ ᱛᱮᱜᱮ ᱠᱚᱨᱟᱣ ᱦᱩᱭᱩᱜ ᱛᱟᱯᱮᱭᱟ ᱟᱯᱮ ᱦᱚᱸ᱾ ᱛᱚ ᱚᱱᱟ ᱯᱨᱚᱥᱮᱥ ᱵᱚᱱ ᱧᱮᱞᱟ᱾ ᱱᱚᱣᱟ ᱥᱮᱵᱷ ᱮᱱᱟ᱾ ᱮᱵᱟᱨ ᱱᱚᱣᱟ ᱥᱮᱵᱷ ᱯᱚᱨ ᱮᱵᱟᱨ ᱠᱨᱳᱢ ᱨᱤᱧ ᱪᱟᱞᱟᱜ ᱠᱟᱱᱟ, ᱴᱷᱤᱠ ᱟᱪᱷᱮ? ᱠᱨᱳᱢ ᱨᱮ ᱡᱮᱨᱚᱠᱚᱢ ᱦᱤᱡᱩᱜ ᱜᱮᱭᱟ ᱯᱮ, ᱰᱮᱥᱠᱴᱚᱯ ᱢᱳᱰ ᱚᱱ ᱠᱟᱛᱮ ᱰᱮᱥᱠᱴᱚᱯ ᱢᱳᱰ ᱚᱱ ᱟᱯᱮ, ᱛᱟᱨᱯᱚᱨᱮ ᱟᱯᱮ ᱱᱚᱰᱮ ᱧᱮᱞ ᱟᱯᱮ ᱨᱮᱡᱟᱨ ᱵᱟ ᱠᱟᱥᱴᱚᱢᱟᱭᱡᱮᱥᱚᱱ ᱨᱮ ᱴᱤᱯᱟᱹᱭᱟᱯᱮ, ᱴᱷᱤᱠ ᱟᱪᱷᱮ? ᱱᱚᱰᱮ ᱴᱤᱯᱟᱹ ᱞᱮᱠᱷᱟᱱ ᱜᱮ ᱮᱵᱟᱨᱮ ᱦᱤᱡᱩᱜᱼᱟ ᱱᱚᱝᱠᱟ ᱨᱮ ᱯᱮᱭᱟ ᱚᱯᱥᱮᱱ ᱦᱮᱱᱟᱜᱼᱟ, ᱞᱮᱟᱣᱩᱴ, ᱵᱨᱮᱱᱰᱤᱝ, ᱵᱮᱥᱤᱠ ᱤᱱᱯᱷᱳ᱾ ᱮᱵᱟᱨᱮ ᱵᱨᱮᱱᱰᱤᱝ ᱨᱮ ᱦᱤᱡᱩᱜᱼᱟ ᱯᱮ᱾ ᱵᱨᱮᱱᱰᱤᱝ ᱨᱮ ᱦᱮᱡ ᱞᱮᱠᱷᱟᱱ ᱜᱮ ᱱᱚᱰᱮ ᱧᱮᱞ ᱯᱮ, ᱪᱮᱱᱮᱞ ᱞᱳᱜᱳ ᱢᱮᱱᱟᱜᱼᱟ, ᱪᱮᱱᱮᱞ ᱵᱮᱱᱟᱨ ᱢᱮᱱᱟᱜᱼᱟ᱾ ᱮᱵᱟᱨᱮ ᱟᱯᱮ ᱚᱠᱟᱴᱟᱜ ᱞᱟᱜᱟᱭᱟᱯᱮ, ᱪᱮᱱᱮᱞ ᱞᱳᱜᱳ ᱵᱮᱱᱟᱨ ᱞᱟᱜᱟᱭ ᱠᱷᱟᱱ ᱯᱮ ᱚᱱᱮ ᱪᱮᱧᱡᱽ ᱟᱨ ᱨᱤᱢᱩᱵᱷ ᱢᱮᱱᱟᱜᱼᱟ, ᱱᱚᱰᱮ ᱵᱟᱨᱭᱟ ᱨᱤᱢᱩᱵᱷ ᱠᱟᱛᱮ ᱟᱨᱚ ᱪᱮᱧᱡᱽ ᱫᱟᱲᱮᱭᱟᱜᱼᱟ ᱯᱮ᱾ ᱟᱨ ᱪᱮᱱᱮᱞ ᱵᱮᱱᱟᱨ ᱦᱚᱸ ᱱᱚᱝᱠᱟ ᱜᱮ ᱞᱟᱛᱟᱨ ᱨᱮ ᱢᱮᱱᱟᱜᱼᱟ, ᱴᱷᱤᱠ ᱟᱪᱷᱮ? ᱤᱧ ᱪᱮᱱᱮᱞ ᱞᱳᱜᱳ ᱱᱤᱛ ᱜᱤᱧ ᱞᱟᱜᱟᱣ ᱠᱟᱫᱟ, ᱛᱚ ᱧᱮᱞ ᱢᱮ ᱟᱯᱮ ᱱᱚᱣᱟᱴᱟᱜ ᱦᱟᱸᱰᱮ ᱥᱮᱵᱷ ᱟᱠᱟᱱᱟ᱾ ᱟᱨ ᱟᱯᱮ ᱦᱚᱸ ᱱᱚᱝᱠᱟ ᱠᱟᱛᱮ ᱜᱮ ᱟᱯᱮ ᱮᱵᱷᱨᱤ ᱦᱚᱲ ᱜᱮ ᱱᱚᱝᱠᱟ ᱠᱟᱛᱮ ᱜᱮ ᱥᱮᱵᱷ ᱟᱯᱮ, ᱟᱨ ᱱᱚᱝᱠᱟ ᱠᱟᱛᱮ ᱜᱮ ᱡᱷᱚᱛᱚ ᱦᱚᱲ ᱜᱮ ᱥᱮᱵᱷ ᱜᱮᱭᱟ ᱠᱚ᱾